ᱪᱮᱫ ᱪᱟ ᱵᱩᱜ ᱵᱩᱜ? ᱥᱚᱲᱟ, ᱪᱮᱫ ᱠᱷᱟᱹᱛᱤᱨ ᱤᱧᱟᱹᱜ ᱧᱩᱛᱩᱢᱮᱢ ᱦᱚᱦᱚ ᱠᱮᱭᱟ? ᱦᱮᱸ? ᱵᱟᱝᱟ, ᱵᱟᱝᱟ, ᱪᱮᱫ ᱠᱷᱟᱹᱛᱤᱨ ᱤᱧᱟᱹᱜ ᱧᱩᱛᱩᱢᱮᱢ ᱦᱚᱦᱚ ᱠᱮᱭᱟ? ᱟᱢᱟᱜ ᱧᱩᱛᱩᱢ ᱦᱚᱧ ᱦᱚᱦᱚ ᱠᱮᱭᱟ? ᱵᱟᱢ ᱦᱚᱦᱚ ᱠᱮᱭᱟ᱾ ᱢᱚᱴᱷᱮ ᱵᱟᱝᱟ᱾ ᱥᱚᱲᱟ, ᱱᱤᱛ ᱜᱮ ᱪᱟᱯᱩ ᱯᱩᱜ ᱯᱩᱜ ᱢᱮᱱ ᱠᱟᱛᱮ ᱵᱟᱢ ᱦᱤᱡᱩᱜᱼᱟ᱾ ᱪᱮᱫ ᱭᱟ? ᱦᱮᱸ, ᱦᱮᱸ᱾ ᱭᱟ, ᱚᱱᱟ ᱫᱚ ᱤᱧᱤᱧ ᱥᱮᱨᱮᱧᱮᱫ ᱛᱟᱦᱮᱸ ᱫᱚ᱾ ᱥᱮᱨᱮᱧᱮᱫ ᱛᱟᱦᱮᱸ? ᱦᱮᱸ᱾ ᱪᱮᱫ ᱥᱮᱨᱮᱧ ᱛᱟᱢ ᱭᱟ ᱱᱚᱣᱟ ᱫᱚ ᱪᱟᱯᱩ ᱯᱩᱜ ᱯᱩᱜ? ᱦᱮᱸ? ᱦᱮᱸ? ᱱᱚᱣᱟ ᱫᱚ ᱫᱚᱝ ᱥᱮᱨᱮᱧ, ᱪᱮ ᱞᱟᱜᱽᱲᱮ ᱥᱮᱨᱮᱧ, ᱵᱟᱦᱟ ᱥᱮᱨᱮᱧ, ᱪᱮ ᱫᱟᱸᱥᱟᱭ ᱥᱮᱨᱮᱧ ᱠᱟᱱᱟ? ᱦᱮᱸ᱾ ᱱᱚᱣᱟ ᱫᱚ ᱪᱮᱫ ᱥᱮᱨᱮᱧ ᱛᱟᱢ ᱪᱟᱯᱩ ᱯᱩᱜ ᱯᱩᱜ? ᱱᱚᱣᱟ? ᱦᱮᱸ? ᱱᱚᱣᱟ ᱫᱚ ᱪᱷᱟᱹᱯᱨᱤ ᱥᱮᱨᱮᱧ᱾ ᱦᱮᱸ? ᱪᱷᱟᱹᱯᱨᱤ ᱥᱮᱨᱮᱧ? ᱦᱮᱸ? ᱚᱠᱚᱭ ᱥᱤᱝᱜᱟᱨ ᱮ ᱥᱮᱨᱮᱧ ᱟᱠᱟᱫ? ᱦᱮᱸ? ᱚᱠᱚᱭ ᱥᱤᱝᱜᱟᱨ ᱮ ᱥᱮᱨᱮᱧ ᱟᱠᱟᱫ ᱞᱟᱹᱭ ᱢᱮ? ᱱᱚᱣᱟ? ᱦᱮᱸ? ᱱᱚᱣᱟ ᱫᱚ ᱯᱚᱱᱰᱤᱛ ᱥᱤᱝᱜᱟᱨ ᱮ ᱥᱮᱨᱮᱧ ᱟᱠᱟᱫᱼᱟ᱾ ᱯᱚᱱᱰᱤᱛ ᱥᱤᱝᱜᱟᱨ ᱮ ᱥᱮᱨᱮᱧ? ᱦᱮᱸ᱾ ᱚᱠᱟᱨᱮ ᱛᱟᱠᱚ ᱚᱲᱟᱜ? ᱦᱮᱸ᱾ ᱚᱠᱟᱨᱮ ᱚᱲᱟᱜ? ᱟᱡ ᱵᱟᱵᱟ ᱧᱩᱛᱩᱢ ᱪᱮᱫ? ᱟᱠᱚᱣᱟᱜ ᱯᱟᱹᱨᱤᱥ ᱪᱮᱫ? ᱞᱟᱹᱭ ᱢᱮ ᱥᱚᱲᱟ, ᱟᱡᱟᱜ ᱧᱩᱛᱩᱢ ᱨᱮ ᱮᱯᱷᱟᱭᱟᱨ ᱤᱧ ᱮᱢᱟ᱾ ᱵᱟᱭ! ᱦᱮᱸ? ᱟᱢᱟᱜ ᱧᱩᱛᱩᱢ ᱨᱮ ᱤᱧ ᱮᱯᱷᱟᱭᱟᱨ ᱤᱧ ᱮᱢᱟ᱾ ᱪᱮᱫᱟᱜ? ᱦᱮᱸ? ᱪᱮᱫ ᱠᱷᱟᱹᱛᱤᱨ? ᱟᱢᱟᱜ ᱧᱩᱛᱩᱢ ᱪᱮᱫ ᱠᱷᱟᱹᱛᱤᱨ ᱪᱟᱯᱩ ᱯᱩ ᱯᱩ ᱦᱩᱭᱮᱱᱟ? ᱦᱮᱸ? ᱱᱚᱣᱟ ᱤᱫᱤ ᱠᱟᱛᱮ ᱵᱷᱟᱹᱭ ᱟᱹᱰᱤ ᱜᱟᱱ ᱴᱮᱱᱥᱚᱱ᱾ ᱴᱮᱱᱥᱚᱱ᱾ ᱭᱟ, ᱡᱟᱦᱟᱱᱟᱜ ᱡᱤᱱᱤᱥ ᱨᱮᱜᱮ ᱟᱢᱮᱢ ᱪᱟᱯᱩᱭᱟ ᱥᱮ ᱵᱟᱝ? ᱦᱮᱸ? ᱪᱟᱯᱩ ᱠᱟᱜ ᱥᱮ, ᱟᱫᱚ ᱚᱱᱟ ᱫᱚ ᱪᱟᱯᱩ ᱵᱟᱢ ᱢᱮᱱᱟ, ᱪᱮᱫ ᱮᱢ ᱢᱮᱱᱟᱭᱟ? ᱚᱱᱟ ᱢᱮᱱᱛᱮ ᱪᱟᱯᱩ ᱯᱩ ᱯᱩ᱾ ᱦᱮᱸ? ᱥᱚᱲᱟ, ᱞᱟᱹᱭ ᱢᱮ ᱚᱠᱟᱨᱮ ᱛᱟᱦᱮᱸ, ᱛᱟᱦᱞᱮ ᱛᱷᱟᱱᱟ ᱨᱮ ᱮᱯᱷᱟᱭᱟᱨ ᱤᱧ ᱮᱢ ᱦᱚᱴᱚ ᱠᱟᱜᱼᱟ᱾ ᱛᱷᱟᱱᱟ ᱨᱮ ᱮᱯᱷᱟᱭᱟᱨ ᱮᱢ? ᱦᱮᱸ᱾ ᱟᱢᱤᱧ ᱢᱮᱛᱟᱢ ᱠᱟᱱᱟ, ᱟᱢᱨᱮᱱ ᱜᱚᱲᱚᱢ ᱦᱟᱲᱟᱢ, ᱟᱢ ᱜᱚᱲᱚᱢ ᱵᱩᱲᱦᱤ ᱛᱟᱹᱠᱤᱱ ᱞᱟᱹᱭ ᱟᱹᱠᱤᱱ ᱢᱮ᱾ ᱦᱮᱸ᱾ ᱟᱢᱟᱜ ᱧᱩᱛᱩᱢ ᱫᱚᱵᱚᱱ ᱵᱚᱫᱚᱞᱟ᱾ ᱤᱧ ᱜᱚᱲᱚᱢ ᱦᱟᱲᱟᱢ, ᱤᱧ ᱜᱚᱲᱚᱢ ᱵᱩᱰᱷᱤ ᱞᱟᱹᱭ ᱟᱹᱠᱤᱱ? ᱦᱮᱸ, ᱦᱟᱺᱰᱤ ᱠᱤᱱ ᱦᱟᱹᱨᱟ, ᱟᱢᱟᱜ ᱧᱩᱛᱩᱢ ᱫᱚᱵᱚᱱ ᱵᱚᱫᱚᱞᱟ ᱛᱚ᱾ ᱦᱟᱺᱰᱤ ᱠᱤᱱ ᱫᱚᱦᱚᱭᱟ? ᱦᱮᱸ᱾ ᱟᱨ ᱤᱧᱟᱹᱜ ᱧᱩᱛᱩᱢ ᱵᱚᱱ ᱵᱚᱫᱚᱞᱟ? ᱵᱚᱫᱚᱞᱟ ᱵᱚᱱ᱾ ᱟᱹᱰᱤ ᱢᱩᱥᱠᱤᱞ ᱠᱟᱛᱷᱟᱢ ᱞᱟᱹᱭ ᱠᱮᱫ ᱫᱚ᱾ ᱦᱮᱸ? ᱤᱧ ᱜᱚᱲᱚᱢ ᱦᱟᱲᱟᱢ, ᱤᱧ ᱜᱚᱲᱚᱢ ᱵᱩᱰᱷᱤ ᱫᱚ ᱢᱮᱱᱟᱜ ᱠᱤᱱ᱾ ᱟᱫᱚ ᱠᱤᱱ ᱚᱠᱟ ᱟᱠᱟᱱᱟ? ᱦᱮᱸ? ᱟᱫᱚ ᱠᱤᱱ ᱚᱠᱟ ᱟᱠᱟᱱᱟ? ᱩᱱᱠᱤᱱ ᱫᱚ ᱵᱩᱞᱩᱝ ᱵᱮᱯᱟᱨ ᱠᱤᱱ ᱪᱟᱞᱟᱣᱮᱱᱟ, ᱵᱟᱹᱠᱤᱱ ᱦᱤᱡᱩᱜ᱾ ᱵᱟᱭ! ᱵᱩᱞᱩᱝ ᱵᱮᱯᱟᱨ ᱠᱤᱱ ᱥᱮᱱ ᱟᱠᱟᱱᱟ, ᱵᱟᱹᱠᱤᱱ ᱦᱤᱡᱩᱜᱼᱟ᱾ ᱵᱟᱹᱠᱤᱱ ᱦᱤᱡᱩᱜᱼᱟ᱾ ᱱᱚᱣᱟ ᱫᱚ ᱪᱮᱫ ᱞᱮᱠᱟᱱ ᱠᱟᱛᱷᱟᱭᱟ? ᱦᱮᱸ? ᱭᱟ, ᱥᱩᱠᱟᱹ ᱵᱮᱯᱟᱨ ᱥᱮᱱ ᱠᱟᱛᱮ ᱚᱲᱟᱜ ᱛᱮᱠᱚ ᱨᱩᱣᱟᱹᱲ ᱦᱤᱡᱩᱜ ᱠᱟᱱᱟ᱾ ᱥᱩᱠᱨᱤ ᱡᱤᱞ ᱵᱮᱯᱟᱨ ᱥᱮᱱ ᱠᱟᱛᱮ ᱚᱲᱟᱜ ᱛᱮᱠᱚ ᱨᱩᱣᱟᱹᱲ ᱦᱤᱡᱩᱜ ᱠᱟᱱᱟ᱾ ᱟᱹᱞᱩ ᱵᱮᱸᱜᱟᱲ ᱵᱮᱯᱟᱨ ᱥᱮᱱ ᱠᱟᱛᱮ ᱚᱲᱟᱜ ᱛᱮᱠᱚ ᱨᱩᱣᱟᱹᱲ ᱦᱤᱡᱩᱜ ᱠᱟᱱᱟ᱾ ᱟᱢ ᱜᱚᱲᱚᱢ ᱦᱟᱲᱟᱢ, ᱟᱢ ᱜᱚᱲᱚᱢ ᱵᱩᱰᱷᱤ ᱛᱟᱹᱠᱤᱱ ᱵᱩᱞᱩᱝ ᱵᱮᱯᱟᱨ ᱠᱤᱱ ᱥᱮᱱ ᱟᱠᱟᱱᱟ, ᱚᱲᱟᱜ ᱛᱮ ᱵᱟᱹᱠᱤᱱ ᱨᱩᱣᱟᱹᱲ ᱦᱤᱡᱩᱜᱼᱟ᱾ ᱱᱚᱣᱟ ᱢᱤᱫᱴᱮᱡ ᱠᱟᱛᱷᱟᱢ ᱞᱟᱹᱭ ᱠᱮᱫᱟ ᱵᱮ? ᱟᱢ ᱠᱚᱠᱞᱚ ᱵᱩᱡᱷᱟᱹᱣ ᱨᱮ ᱡᱟᱦᱟᱸ ᱛᱤᱱᱟᱹᱜ ᱴᱟᱭᱤᱢ ᱞᱟᱜᱟᱣ ᱟᱹᱧ ᱠᱟᱱᱟ, ᱦᱮᱸ᱾ ᱤᱱᱟᱹ ᱴᱟᱭᱤᱢ ᱡᱩᱫᱤᱧ ᱧᱟᱢᱟ, ᱦᱮᱸ᱾ ᱤᱱᱟᱹ ᱠᱷᱟᱱ ᱢᱤᱫᱴᱟᱝ ᱵᱟᱨᱭᱟ ᱫᱟᱱᱛᱟ ᱦᱟᱹᱛᱤ ᱛᱮ ᱯᱮᱱᱴᱤᱝ ᱦᱚᱨᱚᱜ ᱦᱩᱭᱩᱜᱼᱟ᱾ ᱟᱢ ᱵᱩᱡᱷᱟᱹᱣ ᱨᱮ ᱡᱟᱦᱟᱸ ᱛᱤᱱᱟᱹᱜ ᱴᱟᱭᱤᱢ ᱞᱟᱜᱟᱣ ᱦᱩᱭ ᱠᱟᱱᱟ, ᱢᱤᱫᱴᱟᱝ ᱦᱟᱹᱛᱤ ᱡᱩᱫᱤ ᱤᱱᱟᱹ ᱴᱟᱭᱤᱢ ᱤᱧ ᱧᱟᱢᱟ, ᱯᱮᱴᱤᱧ ᱦᱚᱨᱚᱜ ᱮᱭᱟ᱾ ᱦᱮᱸ? ᱩᱱᱠᱤᱱ ᱫᱚ ᱵᱩᱞᱩᱝ ᱵᱮᱯᱟᱨ ᱜᱤᱧ ᱪᱟᱞᱟᱣ ᱟᱠᱟᱱᱟ ᱢᱮᱱ ᱫᱚ᱾ ᱦᱮᱸ᱾ ᱩᱱᱠᱤᱱ ᱫᱚᱠᱤᱱ ᱵᱚᱸᱜᱟ ᱛᱟᱞᱟ ᱟᱠᱟᱱᱟ᱾ ᱟᱫᱚ ᱚᱠᱟ ᱞᱮᱠᱟ ᱠᱤᱱ ᱦᱤᱡᱩᱜᱼᱟ? ᱚᱱᱟᱛᱮ ᱩᱱᱠᱤᱱ ᱫᱚ ᱵᱟᱹᱠᱤᱱ ᱦᱤᱡᱩᱜ᱾ ᱚᱦᱚ, ᱢᱮᱱ ᱫᱚ ᱩᱱᱠᱤᱱ ᱫᱚᱠᱤᱱ ᱜᱚᱡ ᱟᱠᱟᱱᱟ? ᱟᱨ ᱵᱟᱝᱠᱷᱟᱱ᱾ ᱚᱱᱟ ᱠᱟᱛᱷᱟ ᱵᱟᱢ ᱞᱟᱹᱭ ᱠᱮᱭᱟ᱾ ᱚᱱᱟ ᱠᱟᱛᱷᱟ ᱯᱩᱥᱴᱟᱹ ᱫᱷᱟᱨᱟᱢ ᱞᱟᱹᱭᱟ, ᱛᱚᱵᱮ ᱛᱚᱧ ᱵᱩᱡᱷᱟᱹᱣᱟ᱾ ᱟᱢᱮᱢ ᱞᱟᱹᱭ ᱠᱟᱱ ᱵᱟᱝ ᱵᱩᱞᱩᱝ ᱵᱮᱯᱟᱨ ᱠᱤᱱ ᱥᱮᱱ ᱟᱠᱟᱱᱟ᱾ ᱦᱮᱸ? ᱭᱟ, ᱵᱟᱠᱷᱟᱱ ᱦᱚᱲ ᱠᱚ ᱥᱮᱱᱚᱜ ᱠᱟᱱᱟ ᱥᱩᱠᱟᱹ ᱵᱮᱯᱟᱨ, ᱡᱤᱞ ᱵᱮᱯᱟᱨ, ᱟᱨ ᱵᱟᱝ ᱟᱹᱞᱩ ᱡᱤᱞ ᱵᱮᱸᱜᱟᱲ ᱵᱮᱯᱟᱨ, ᱢᱮᱱᱠᱷᱟᱱ ᱚᱲᱟᱜ ᱛᱮᱠᱚ ᱨᱩᱣᱟᱹᱲ ᱦᱤᱡᱩᱜ ᱠᱟᱱᱟ ᱥᱮ ᱵᱟᱝ? ᱚᱱᱟ ᱠᱟᱛᱷᱟᱢ ᱞᱟᱹᱭᱟ, ᱛᱚᱵᱮ ᱛᱚᱧ ᱵᱩᱡᱷᱟᱹᱣᱟ᱾ ᱟᱫᱚ ᱪᱮᱫ ᱤᱧ ᱞᱟᱹᱭᱟ, ᱩᱱᱠᱤᱱ ᱫᱚᱠᱤᱱ ᱞᱚᱦᱚᱢ ᱞᱟᱹᱴᱤᱡ ᱟᱠᱟᱱᱟ᱾ ᱦᱮᱸ, ᱞᱟᱹᱭ ᱦᱩᱭᱩᱜ ᱛᱟᱢᱟ᱾ ᱚᱱᱟᱢ ᱞᱟᱹᱭᱟ, ᱛᱚᱵᱮ ᱛᱚᱧ ᱵᱩᱡᱷᱟᱹᱣᱟ᱾ ᱟᱢ ᱞᱟᱦᱟ ᱞᱟᱹᱭ ᱢᱮ, ᱪᱮᱫ ᱠᱷᱟᱹᱛᱤᱨ ᱤᱧᱟᱹᱜ ᱧᱩᱛᱩᱢᱮᱢ ᱢᱮᱱ ᱠᱮᱜᱼᱟ ᱪᱟᱹᱯᱩ ᱯᱩ ᱯᱩ? ᱪᱮᱫ ᱦᱮᱸ? ᱟᱢ ᱞᱟᱦᱟ ᱞᱟᱹᱭ ᱢᱮ, ᱚᱱᱟ ᱵᱮᱜᱽ ᱵᱮᱜᱽ ᱪᱮᱫ ᱮᱢ ᱩᱭᱩᱝᱮᱫ ᱛᱟᱦᱮᱸ ᱪᱚ? ᱤᱭᱟ, ᱚᱱᱟ ᱵᱮᱜᱽ ᱪᱮᱫ ᱮᱢ ᱧᱮᱞᱮᱫ ᱛᱟᱦᱮᱸ ᱪᱚ? ᱚᱱᱟ ᱵᱮᱜᱽ ᱨᱮ ᱵᱟᱝ? ᱦᱮᱸ᱾ ᱚᱱᱟ ᱵᱮᱜᱽ ᱨᱮ ᱪᱮᱫ ᱤᱧ ᱧᱮᱞᱮᱫ ᱛᱟᱦᱮᱸ? ᱦᱮᱸ᱾ ᱪᱮᱫ ᱮᱢ ᱞᱟᱸᱫᱟᱭᱮᱫᱼᱟ? ᱚᱱᱟ ᱵᱮᱜᱽ ᱨᱮ ᱪᱮᱫ ᱤᱧ ᱧᱮᱞᱮᱫ ᱛᱟᱦᱮᱸ? ᱦᱮᱸ, ᱦᱮᱸ, ᱦᱮᱸ᱾ ᱤᱭᱟ, ᱚᱱᱟ ᱵᱮᱜᱽ ᱨᱮᱧ ᱧᱮᱞᱮᱫ ᱛᱟᱦᱮᱸ᱾ ᱦᱮᱸ᱾ ᱪᱮᱫ ᱠᱚᱠᱚ ᱫᱚᱦᱚ ᱟᱠᱟᱫ ᱥᱮ, ᱚᱱᱟᱛᱮ ᱠᱟᱹᱴᱤᱡ ᱩᱭᱩᱝ ᱵᱤᱰᱟᱹᱣ ᱧᱚᱜ ᱠᱮᱜᱼᱟ᱾ ᱟᱪᱪᱷᱟ, ᱟᱪᱪᱷᱟ, ᱚᱱᱟᱛᱮᱢ ᱪᱟᱯᱩ ᱪᱟᱯᱩ᱾ ᱦᱮᱸ? ᱟᱨᱦᱚᱸ ᱢᱮᱱ ᱠᱮᱜᱼᱟ᱾ ᱟᱨᱦᱚᱸ ᱢᱮᱱ ᱠᱮᱜᱼᱟ᱾ ᱟᱨᱦᱚᱸ ᱪᱟᱯᱩ᱾ ᱟᱨᱦᱚᱸ ᱪᱟᱯᱩ᱾ ᱦᱮᱸ? ᱦᱮᱸ? ᱢᱮᱛᱟᱢ ᱠᱟᱹᱱᱟᱹᱧ ᱵᱚᱱᱫ ᱢᱮ ᱪᱟᱯᱩ᱾ ᱵᱚᱱᱫᱟᱹᱧ ᱪᱟᱯᱩ᱾ ᱦᱮᱸ? ᱨᱟᱹᱜᱤ ᱦᱚᱪᱚ ᱠᱤᱫᱤᱧᱟ᱾ ᱨᱟᱹᱜᱤ ᱦᱚᱪᱚ᱾ ᱨᱟᱹᱜᱤ ᱦᱚᱪᱚ ᱠᱤᱫᱤᱧᱟ᱾ ᱦᱮᱸ? ᱱᱤᱛᱚᱜ ᱟᱢᱟᱜ ᱚᱵᱚᱥᱛᱟᱧ ᱪᱮᱫ ᱞᱮᱠᱟ? ᱥᱚᱲᱟ ᱟᱨᱦᱚᱸ ᱪᱟᱯᱩ ᱵᱟ᱾ ᱟᱨᱦᱚᱸ ᱪᱟᱯᱩ᱾ ᱦᱮᱸ? ᱦᱮᱸ? ᱟᱨᱦᱚᱸ ᱢᱮᱱ ᱠᱮᱜᱼᱟ ᱪᱟᱯᱩ᱾ ᱟᱨᱦᱚᱸ ᱢᱮᱱ ᱠᱮᱜᱼᱟ ᱪᱟᱯᱩ᱾ ᱮᱭ! ᱦᱮᱸ? ᱵᱚᱦᱚᱜ ᱟᱞᱚᱢ ᱠᱷᱟᱨᱟᱯ ᱛᱤᱧᱟᱹ ᱢᱮᱛᱟᱢ ᱠᱟᱱᱟ᱾ ᱢᱮᱛᱟᱢ ᱠᱟᱱᱟ᱾ ᱵᱚᱦᱚᱜ ᱟᱞᱚᱢ ᱛᱷᱟᱯᱟ ᱢᱤᱧ ᱢᱮᱛᱟᱢ ᱠᱟᱱᱟ᱾ ᱦᱮᱸ᱾ ᱢᱮᱛᱟᱢ ᱠᱟᱱᱟ ᱦᱤᱨᱤᱡ ᱯᱟᱹᱥᱤᱨ ᱠᱚᱴᱟᱢ ᱡᱚᱨᱮ ᱦᱤᱨᱤ ᱜᱚᱲᱟ ᱪᱮᱫ ᱞᱮᱠᱟᱢ ᱵᱩᱡᱷᱟᱹᱣᱟ? ᱥᱟᱹᱨᱤ ᱢᱮ ᱞᱟᱹᱭᱟ? ᱪᱮᱫ ᱮᱢ ᱢᱮᱱ ᱠᱮᱜᱼᱟ? ᱢᱮᱛᱟᱢᱟᱹᱧ᱾ ᱢᱮᱛᱟᱹᱧᱟᱢ᱾ ᱢᱤᱫ ᱫᱷᱟᱣ ᱫᱚ ᱪᱮᱫ ᱠᱟᱛᱷᱟᱢ ᱞᱟᱹᱭᱟ? 100 ᱫᱷᱟᱣ ᱤᱧ ᱢᱮᱛᱟᱢᱟ᱾ 100 ᱫᱷᱟᱣ᱾ 1000 ᱵᱟᱨ ᱤᱧ ᱢᱮᱛᱟᱢᱟ᱾ ᱢᱮᱛᱟᱹᱧᱟᱢ᱾ 100 ᱵᱟᱨ ᱤᱧ ᱢᱮᱛᱟᱢᱟ᱾ ᱵᱟᱝ ᱢᱮᱛᱟᱹᱧᱟ᱾ ᱵᱟᱝ ᱮᱢ ᱪᱤᱠᱟᱹᱧᱟ? ᱪᱮᱠᱟ ᱢᱮ? ᱦᱮᱸ? ᱱᱚᱝᱠᱟ ᱞᱟᱝ ᱯᱷᱟᱭᱤᱴ ᱢᱮᱭᱟ, ᱦᱮᱸ᱾ ᱥᱟᱢᱟᱝ ᱨᱮᱞᱟᱝ ᱯᱷᱟᱭᱤᱴ ᱢᱮᱭᱟ᱾ ᱦᱮᱸ᱾ ᱯᱟᱹᱪᱷᱞᱟᱹ ᱥᱮᱫ ᱨᱮ ᱠᱚᱨᱡᱟ ᱞᱟᱝ ᱚᱰᱚᱠ ᱜᱚᱫ ᱠᱟᱜ᱾ ᱦᱮᱸ᱾ ᱦᱮᱸ᱾ ᱠᱚᱨᱡᱟ ᱛᱤᱧ ᱚᱰᱚᱠ ᱠᱟᱜ᱾ ᱚᱰᱚᱠ ᱜᱮ᱾ ᱛᱚᱵᱮᱧ ᱢᱮᱛᱟᱢ᱾ ᱢᱮᱛᱟᱹᱧᱟ᱾ ᱦᱚᱸ, ᱢᱮᱛᱟᱢ᱾ ᱢᱟ ᱥᱮ ᱢᱮᱱ ᱢᱮ᱾ ᱢᱮᱛᱟᱢᱟᱹᱧ᱾ ᱢᱟ ᱢᱮᱱ ᱢᱮ᱾ ᱢᱮᱱᱟᱹᱧ᱾ ᱡᱩᱛ ᱡᱩᱫᱤ ᱵᱟᱞᱟᱝ ᱫᱟᱞ ᱜᱚᱡ ᱢᱮᱭᱟ, ᱠᱟᱛᱷᱟ ᱜᱮ ᱵᱟᱝ ᱠᱟᱱᱟ᱾ ᱦᱮᱸ? ᱦᱮᱸ᱾ ᱫᱟᱞ ᱜᱚᱡᱤᱧᱟ? ᱫᱟᱞ ᱜᱚᱡ ᱢᱮ᱾ ᱢᱮᱛᱟᱢᱟᱹᱧ ᱛᱚ᱾ ᱢᱟᱥᱮ ᱢᱮᱱ ᱢᱮ, ᱢᱟ᱾ ᱢᱮᱱᱟᱹᱧ᱾ ᱢᱤᱫ ᱡᱮᱠᱷᱟ ᱢᱮᱱ ᱢᱮ, ᱴᱷᱟᱭ ᱢᱮ ᱫᱟᱞ ᱢᱮ᱾ ᱥᱟᱹᱨᱤ ᱛᱚ? ᱦᱮᱸ᱾ ᱛᱚᱵᱮᱧ ᱢᱮᱱ ᱜᱮᱭᱟ᱾ ᱢᱟᱥᱮ ᱢᱮᱱ ᱢᱮ᱾ ᱪᱟ᱾ ᱦᱮᱸ᱾ ᱪᱟ᱾ ᱦᱮᱸ᱾ ᱪᱟ᱾ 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 ᱯᱩ᱾ ᱦᱮᱸ᱾ ᱯᱩ᱾ ᱤᱧ ᱪᱟ᱾ ᱜᱚᱡ ᱟᱢ ᱥᱚᱲᱟ᱾ ᱧᱟᱢ ᱠᱟᱱᱟᱢ ᱵᱟᱭᱟ᱾ ᱜᱚᱡ ᱢᱮ ᱞᱟᱜᱟᱢ ᱥᱚᱲᱟ᱾ ᱟᱢ ᱧᱟᱢ ᱠᱟᱱᱟᱢ ᱵᱟ᱾ ᱫᱤᱞᱤᱢ ᱵᱷᱟᱹᱵᱤ ᱠᱤᱫᱤᱧᱟ᱾ ᱵᱟᱝᱟ, ᱫᱤᱞᱤᱢ ᱵᱷᱟᱹᱵᱤ ᱠᱤᱫᱤᱧᱟ᱾ ᱟᱢ ᱥᱚᱲᱟ ᱫᱚ ᱛᱮᱦᱮᱧ ᱚᱲᱟᱜ ᱵᱷᱤᱛᱟᱹᱨ ᱨᱮ ᱥᱤ ᱯᱚᱴᱚᱢ ᱟᱛᱮ ᱯᱮ ᱥᱤᱞᱟ ᱛᱚᱞ ᱠᱷᱟᱣ᱾ ᱵᱟᱝᱟ, ᱪᱤᱞᱤ ᱵᱷᱟᱹᱵᱤ ᱠᱤᱫᱤᱧᱟ᱾ ᱵᱟᱝᱟ, ᱪᱤᱞᱤ ᱟᱭ ᱵᱷᱟᱹᱵᱤ ᱠᱤᱫᱤᱧᱟ᱾ ᱥᱚᱲᱟ ᱟᱭᱳ ᱵᱟᱵᱟ ᱫᱚ ᱵᱟᱠᱚ ᱥᱤᱠᱷᱟᱹᱣ ᱠᱟᱫᱟ ᱞᱮ᱾ ᱤᱭᱟ ᱦᱟᱲᱟᱢ ᱦᱚᱲ ᱠᱚ ᱥᱟᱞᱟᱜ ᱚᱠᱟ ᱞᱮᱠᱟ ᱠᱚ ᱨᱚᱯᱚᱲᱟ, ᱚᱠᱟ ᱞᱮᱠᱟ ᱠᱚ ᱨᱚᱯᱚᱲᱮᱭᱟ᱾ ᱮ ᱪᱟᱯᱚ! ᱚᱠᱚᱭ ᱥᱚᱲᱟᱭᱟ? ᱵᱟᱝ, ᱟᱢ ᱫᱚ ᱵᱟᱝ᱾ ᱩᱱᱤ ᱞᱮᱠᱟᱱ ᱜᱷᱟᱱᱴᱟ ᱥᱚᱲᱟ ᱪᱟᱯᱩ ᱪᱟᱯᱩ ᱢᱮᱱᱛᱮ ᱵᱚᱦᱚᱜ ᱮ ᱠᱷᱟᱨᱟᱯ ᱪᱟᱵᱟ ᱟᱠᱟᱫ᱾ ᱮ, ᱧᱩᱛᱩᱢ ᱜᱮᱛᱟᱢ ᱪᱟᱯᱩ᱾ ᱟᱨ ᱪᱮᱫ ᱠᱚ ᱮᱢ ᱠᱚᱣᱟ? ᱵᱟᱝ, ᱱᱚᱣᱟ ᱧᱩᱛᱩᱢ ᱛᱮᱫᱚ ᱛᱮᱧᱟᱝ ᱟᱨ ᱪᱷᱟᱱᱟ ᱫᱚ ᱚᱠᱚᱭ ᱵᱟᱠᱚ ᱫᱟᱲᱮᱭᱟᱜᱼᱟ᱾ ᱚᱠᱚᱭ ᱦᱚᱸ ᱵᱟᱝᱠᱚ ᱫᱟᱲᱮᱭᱟᱜᱼᱟ᱾ ᱟᱪᱪᱷᱟ, ᱚᱱᱟ ᱠᱚᱫᱚ ᱵᱟᱫ ᱠᱟᱜ ᱢᱟ᱾ ᱜᱮ ᱪᱟᱯᱩ ᱯᱩ ᱯᱩ ᱵᱟᱭᱟ᱾ ᱟᱸᱡᱚᱢ ᱢᱮ᱾ ᱦᱮᱸ, ᱞᱟᱹᱭ ᱢᱮ᱾ ᱨᱤᱢᱤᱞ ᱵᱮᱲᱟ ᱦᱮᱡ ᱞᱮᱱ ᱠᱷᱟᱱ, ᱤᱧ ᱥᱟᱞᱟᱜ ᱧᱟᱯᱟᱢ ᱦᱚᱴᱚ ᱞᱮ᱾ ᱦᱚᱸ᱾ ᱤᱧ ᱚᱲᱟᱜ ᱵᱷᱤᱛᱤᱨ ᱥᱮᱫ ᱨᱮ ᱛᱟᱦᱮᱸ ᱠᱟᱱᱟ᱾ ᱦᱚᱸ, ᱴᱷᱤᱠ ᱜᱮᱭᱟ, ᱢᱟ᱾ ᱪᱚᱲᱟ ᱡᱟᱦᱟᱸᱭ ᱜᱮ ᱨᱚᱲ ᱢᱟᱜᱟᱞ ᱢᱮ, ᱪᱟᱯᱩ ᱯᱩ᱾ ᱮ, ᱛᱮᱧᱟᱝ, ᱛᱮᱧᱟᱝ᱾ ᱦᱮᱸ, ᱤᱭᱟᱹ, ᱨᱩᱣᱟᱹᱲ ᱞᱮᱱ ᱢᱮ, ᱠᱷᱟᱹᱞᱤ ᱯᱷᱚᱴᱯᱷᱩᱴᱤ ᱞᱮᱠᱟ ᱜᱮᱢ ᱫᱟᱹᱲ ᱵᱚᱞᱚᱱ ᱠᱟᱱᱟ᱾ ᱟᱨ ᱪᱮᱫ ᱠᱟᱛᱷᱟ? ᱤᱭᱟᱹ, ᱚᱥᱚᱞ ᱠᱟᱛᱷᱟ ᱞᱟᱹᱞᱟᱹᱭ ᱢᱟᱧ ᱦᱤᱲᱤᱧ ᱟᱠᱟᱫ᱾ ᱚᱥᱚᱞ ᱠᱟᱛᱷᱟ? ᱟᱨ ᱵᱟᱝ᱾ ᱟᱨ ᱪᱮᱫ ᱚᱥᱚᱞ ᱠᱟᱛᱷᱟ? ᱢᱟ ᱞᱟᱹᱭ ᱢᱮ ᱢᱟ᱾ ᱤᱭᱟᱹ, ᱛᱮᱧᱟᱝ, ᱦᱚᱸ᱾ ᱠᱟᱛᱷᱟ ᱫᱚ ᱱᱚᱣᱟ ᱠᱟᱱᱟ᱾ ᱟᱵᱚ ᱚᱲᱟᱜ ᱥᱮ, ᱟᱵᱚ ᱚᱲᱟᱜ ᱥᱮ ᱵᱟᱞᱟ ᱠᱚᱲᱟ ᱦᱮᱡ ᱟᱠᱟᱱᱟ᱾ ᱵᱟᱞᱟ ᱠᱚᱲᱟ ᱦᱮᱡ ᱟᱠᱟᱱᱟ᱾ ᱟᱨ ᱵᱟᱠᱷᱟᱱ ᱵᱟᱞᱟ ᱠᱚᱲᱟ ᱦᱮᱡ ᱟᱠᱟᱱᱟ᱾ ᱦᱟᱹᱱᱤ ᱥᱮᱴᱮᱨ ᱩᱛᱟᱹᱨ ᱮᱱᱟ᱾ ᱡᱚᱦᱟᱨ ᱜᱮ ᱵᱷᱟᱭ ᱥᱚᱱᱫᱷᱮ, ᱡᱚᱦᱟᱨ ᱜᱮ᱾ ᱡᱚᱦᱟᱨ ᱥᱩᱢᱩᱝ ᱫᱚ ᱵᱟᱝ ᱵᱷᱟᱭ ᱵᱟᱞᱟ ᱠᱚᱲᱟ᱾ ᱟᱹᱰᱤ ᱫᱤᱱ ᱛᱟᱭᱚᱢ ᱞᱟᱝ ᱧᱟᱯᱟᱢ ᱠᱟᱱᱟ᱾ ᱛᱮᱦᱮᱧ ᱫᱚ ᱠᱟᱹᱴᱤᱡ ᱞᱟᱝ ᱛᱟᱯᱟᱢ ᱞᱮᱱᱟ᱾ ᱟᱪᱪᱷᱟ, ᱟᱪᱪᱷᱟ᱾ ᱵᱟᱞᱟ ᱠᱚᱲᱟ, ᱩᱱᱟᱹᱜ ᱥᱟᱺᱜᱤᱧ ᱠᱷᱚᱱᱟᱜ ᱵᱚᱱ ᱦᱮᱡ ᱟᱠᱟᱱᱟ᱾ ᱛᱟᱲᱟᱢ ᱛᱟᱲᱟᱢ ᱛᱮ ᱦᱚᱲᱢᱚ ᱠᱚᱨᱮᱱᱟᱜ ᱱᱟᱴ ᱠᱚ ᱡᱷᱚᱛᱚ ᱴᱷᱤᱠ ᱪᱟᱵᱟ᱾ ᱟᱫᱚ ᱱᱟᱥᱮᱱᱟᱜ ᱵᱮᱱ ᱮᱠᱥᱟᱨᱥᱟᱭᱤᱡᱽ ᱧᱚᱜ ᱞᱮᱠᱷᱟᱱ ᱦᱚᱲᱢᱚ ᱠᱚ ᱠᱟᱹᱴᱤᱡ ᱨᱟᱸᱡᱟᱣ ᱧᱚᱜᱚᱜᱼᱟ᱾ ᱦᱳᱭ ᱵᱮ᱾ ᱦᱮᱸ᱾ ᱟᱪᱪᱷᱟ, ᱟᱪᱪᱷᱟ, ᱢᱟ ᱛᱚᱵᱮ ᱢᱟ ᱵᱷᱟᱹᱭ᱾ ᱦᱚᱸ, ᱦᱚᱸ, ᱢᱟ᱾ ᱢᱟᱥᱮ, ᱟᱹᱠᱤᱱ ᱫᱚ ᱢᱚᱬᱮ ᱵᱟᱞᱟ ᱫᱚᱠᱤᱱ ᱪᱟᱹᱞᱩ ᱜᱮᱭᱟ, ᱟᱯᱱᱟᱨ ᱫᱚ ᱢᱟᱢᱚ ᱵᱟᱞᱟ ᱫᱚ ᱟᱹᱠᱤᱱ ᱠᱤᱱ ᱵᱷᱟᱜᱟᱣᱟ ᱪᱚ᱾ ᱮ ᱛᱤᱱᱟᱹᱜ ᱤᱱᱟᱹ ᱜᱮ ᱠᱚᱲᱟᱢ ᱠᱚ ᱦᱟᱹᱥᱩ ᱵᱮᱱᱟ ᱛᱟᱦᱮᱱᱚᱜ ᱛᱮᱦᱮᱧ ᱫᱚ᱾ ᱵᱟᱵᱟ᱾ ᱮ ᱵᱟᱵᱟ᱾ ᱮ, ᱦᱩᱭᱱᱟ ᱫᱚ, ᱦᱩᱭᱱᱟ, ᱦᱩᱭᱱᱟ, ᱦᱩᱭᱱᱟ᱾ ᱵᱟᱵᱟ, ᱛᱤᱱ ᱵᱤᱱ ᱦᱮᱡ ᱟᱠᱟᱱᱟ? ᱮᱱᱟᱝ ᱧᱚᱜ ᱜᱮᱞᱤᱧ ᱦᱮᱡ ᱟᱠᱟᱱᱟ ᱫᱚ᱾ ᱟᱫᱚ ᱱᱟᱥᱮᱱᱟᱜ ᱞᱤᱧ ᱡᱤᱨᱟᱹᱣ ᱧᱚᱜ ᱞᱮᱱᱟ᱾ ᱵᱟᱵᱟ᱾ ᱟᱪᱪᱷᱟ, ᱵᱟᱞᱟ ᱠᱚᱲᱟ᱾ ᱦᱚᱸ᱾ ᱦᱚᱯᱚᱱ ᱛᱟᱢ ᱚᱲᱟᱜ ᱦᱤᱡᱩᱜ ᱛᱟᱭᱚᱢ ᱛᱤᱱᱟᱹᱜ ᱠᱩᱥᱤ ᱨᱟᱹᱥᱠᱟᱹ ᱨᱮ ᱢᱮᱱᱟᱭᱟ, ᱱᱚᱣᱟ ᱠᱟᱛᱷᱟ ᱠᱚ ᱞᱟᱹᱭ ᱠᱟᱜ ᱵᱤᱱᱟ ᱥᱮ ᱵᱟᱝ? ᱚ, ᱦᱚᱸ, ᱵᱟᱞᱟ ᱠᱚᱲᱟ᱾ ᱟᱹᱵᱤᱱ ᱫᱚ ᱦᱚᱯᱚᱱ ᱨᱮᱭᱟᱜ ᱠᱟᱛᱷᱟ ᱠᱩᱞᱤ ᱠᱟᱛᱮ ᱟᱫᱚ ᱟᱞᱚᱵᱤᱱ ᱞᱟᱡᱟᱣ ᱯᱟᱲᱟ ᱦᱚᱪᱚ ᱞᱤᱧᱟ ᱥᱮ, ᱦᱟᱸ᱾ ᱦᱚᱯᱚᱱ ᱛᱟᱹᱞᱤᱧ ᱡᱟᱶᱟᱭ ᱫᱚ ᱟᱹᱰᱤ ᱠᱩᱥᱤ ᱨᱟᱹᱥᱠᱟᱹ ᱨᱮ ᱢᱮᱱᱟᱜ ᱟᱠᱟᱫᱮᱭᱟ᱾ ᱵᱟᱞᱟ ᱠᱚᱲᱟ᱾ ᱚᱠᱚᱭ ᱠᱩᱥᱤ ᱨᱟᱹᱥᱠᱟᱹ ᱨᱮᱜᱮ ᱵᱟᱹᱧ ᱛᱟᱦᱮᱸ ᱦᱚᱪᱚ ᱯᱮᱭᱟ᱾ ᱟᱯᱮ ᱫᱚ ᱨᱮᱸᱜᱮᱡ ᱱᱟᱪᱟᱨ ᱱᱤᱫᱷᱟᱹᱱ ᱦᱚᱲ ᱠᱟᱱᱟ ᱯᱮ᱾ ᱟᱯᱮ ᱞᱮᱠᱟᱱ ᱦᱚᱲ ᱫᱚ ᱥᱮᱛᱟ ᱞᱮᱠᱟ ᱞᱮ ᱧᱮᱞ ᱠᱚᱣᱟ᱾ ᱥᱟᱹᱨᱤ ᱥᱟᱹᱨᱤ ᱞᱟᱹᱭ ᱵᱤᱱ, ᱚᱠᱟ ᱵᱤᱱ ᱤᱫᱤ ᱠᱟᱜ? ᱵᱮᱥ ᱵᱮᱥ ᱤᱧ ᱠᱩᱞᱤ ᱵᱤᱱᱟ, ᱚᱠᱟ ᱵᱤᱱ ᱤᱫᱤ ᱠᱟᱜ? ᱠᱤᱥᱟᱹᱬ ᱟᱭᱳ, ᱥᱟᱹᱨᱤ ᱞᱟᱹᱭ, ᱟᱹᱞᱤᱧ ᱫᱚ ᱤᱫᱤ ᱦᱚᱸ ᱵᱟᱹᱞᱤᱧ ᱤᱫᱤ ᱠᱟᱜ, ᱥᱮ ᱧᱮᱞ ᱦᱚᱸ ᱵᱟᱹᱞᱤᱧ ᱧᱮᱞ ᱟᱠᱟᱫᱼᱟ᱾ ᱟᱹᱞᱤᱧ ᱴᱷᱮᱱ ᱢᱚᱪᱟ ᱨᱮ ᱚᱠᱟ ᱵᱟᱹᱪᱤᱭᱟ? ᱚᱠᱟ ᱦᱚᱸ ᱵᱟᱹᱧ ᱟᱲᱟᱜ ᱯᱮᱭᱟ᱾ ᱟᱹᱰᱤ ᱥᱮ ᱪᱤᱠᱟᱹ ᱠᱟᱱᱟ? ᱫᱮᱥ ᱨᱮ ᱦᱮᱡ ᱯᱮ᱾ ᱟᱹᱵᱤᱱ ᱜᱮᱵᱤᱱ ᱠᱩᱢᱵᱽᱲᱩ ᱠᱟᱜ᱾ ᱞᱟᱹᱭ ᱵᱤᱱ, ᱠᱩᱢᱵᱽᱲᱩ ᱤᱫᱤ ᱠᱟᱛᱮ ᱚᱠᱟ ᱨᱮᱵᱤᱱ ᱫᱚᱦᱚ ᱟᱠᱟᱫ? ᱥᱟᱹᱨᱤ ᱞᱟᱹᱭᱟ ᱠᱤᱥᱟᱹᱬ ᱟᱭᱳ, ᱟᱹᱞᱤᱧ ᱫᱚ ᱟᱢᱟᱜ ᱨᱩᱢ ᱥᱮᱫ ᱥᱮᱱ ᱦᱚᱸ ᱵᱟᱹᱞᱤᱧ ᱥᱮᱱ ᱟᱠᱟᱱᱟ, ᱥᱮ ᱚᱱᱟ ᱴᱟᱠᱟ ᱦᱚᱸ ᱵᱟᱹᱞᱤᱧ ᱧᱮᱞ ᱟᱠᱟᱫᱼᱟ᱾ ᱮᱭ ᱫᱟᱹᱭ! ᱮ, ᱪᱮᱫ ᱚᱱᱠᱟᱢ ᱦᱩᱲᱤ ᱟᱠᱟᱫ, ᱦᱮᱸ? ᱵᱟᱝᱟ, ᱵᱟᱝᱟ, ᱪᱮᱫ ᱚᱱᱠᱟᱢ ᱦᱩᱲᱤ ᱟᱠᱟᱫ? ᱮ, ᱪᱟᱞᱟ ᱥᱮᱴᱮᱨᱟ, ᱱᱟᱰᱮ ᱦᱮᱡ ᱞᱮᱱ ᱢᱮ ᱫᱮᱞᱟ, ᱦᱮᱡ ᱞᱮᱱ ᱢᱮ ᱫᱮᱞᱟ᱾ ᱪᱮᱫ? ᱚᱸᱰᱮ ᱥᱮᱱ ᱞᱮᱱᱠᱷᱟᱱ ᱱᱚᱣᱟ ᱠᱟᱛᱷᱟ ᱯᱮ ᱛᱩᱞᱟᱹ ᱢᱟᱢᱞᱟ ᱦᱩᱭᱩᱜᱼᱟ ᱥᱮ ᱪᱮᱫ? ᱚ ᱦᱚ, ᱟᱢ ᱦᱮᱡ ᱞᱮᱱ ᱢᱮ ᱥᱮ ᱪᱮᱫ? ᱫᱮᱞᱟ, ᱫᱮᱞᱟ, ᱦᱮᱡ ᱞᱮᱱ ᱢᱮ ᱫᱮᱞᱟ, ᱱᱟᱰᱮ᱾ ᱴᱷᱤᱠ ᱜᱮᱭᱟ, ᱥᱮᱱᱚᱜ ᱠᱟᱹᱱᱟᱹᱧ᱾ ᱚᱲᱟᱜ ᱨᱮ ᱯᱮᱲᱟ ᱯᱟᱹᱲᱦᱟᱹ ᱠᱚ ᱦᱮᱡ ᱠᱚᱜ, ᱱᱚᱣᱟ ᱠᱚ ᱡᱷᱟᱹᱞᱤ ᱠᱟᱛᱮ ᱵᱚᱵᱚᱨ ᱵᱚᱵᱚᱨ ᱨᱟᱠᱟᱵ ᱛᱟᱦᱮᱸ᱾ ᱫᱟᱹᱭ, ᱟᱪᱪᱷᱟ, ᱞᱟᱹᱭ ᱢᱮ, ᱪᱮᱫ ᱪᱤᱠᱟᱹ ᱟᱠᱟᱱ ᱪᱚ ᱚᱱᱠᱟᱢ ᱦᱩᱞᱤ ᱠᱟᱱ? ᱤᱭᱟᱹ, ᱚᱲᱟᱜ ᱨᱮ ᱯᱮᱲᱟ ᱯᱟᱹᱲᱦᱟᱹ ᱠᱚ ᱦᱮᱡ ᱟᱠᱟᱱ, ᱵᱟᱢ ᱞᱟᱡᱟᱣ ᱯᱟᱲᱟ ᱵᱟᱢ ᱵᱩᱡᱷᱟᱹᱜᱼᱟ? ᱯᱮᱲᱟ ᱯᱟᱹᱲᱦᱟᱹ ᱠᱚ ᱦᱮᱡ ᱮᱱᱟ ᱢᱮᱱᱛᱮ ᱤᱧᱟᱹᱜ ᱢᱚᱪᱟ ᱠᱚᱫᱚ ᱵᱟᱭ ᱛᱷᱤᱨᱚᱜᱼᱟ᱾ ᱮᱱᱛᱮ ᱨᱮᱦᱚᱸ ᱞᱟᱹᱭ ᱢᱮ, actually ᱪᱮᱫ ᱪᱤᱠᱟᱹ ᱟᱠᱟᱱ ᱪᱚ ᱚᱱᱠᱟᱢ ᱦᱩᱞᱤ ᱟᱠᱟᱱ ᱢᱟᱥᱮ? ᱦᱮᱸ? ᱯᱮᱲᱟ ᱯᱟᱹᱲᱦᱟᱹ ᱥᱟᱢᱟᱝ ᱨᱮ ᱞᱟᱹᱭ ᱞᱮᱠᱷᱟᱱ ᱱᱟᱯᱟᱭᱚᱜᱼᱟ ᱛᱚ᱾ ᱢᱟᱥᱮ ᱞᱟᱹᱭ ᱢᱮ ᱪᱮᱫ ᱪᱤᱠᱟᱹ ᱟᱠᱟᱱᱟ? 1 ᱞᱟᱠᱷ ᱴᱟᱠᱟ ᱨᱮᱱᱟᱜ ᱠᱟᱛᱷᱟ ᱠᱟᱱᱟ᱾ 1 ᱞᱟᱠᱷ ᱴᱟᱠᱟ? ᱦᱚᱸ, ᱱᱚᱣᱟ ᱚᱲᱟᱜ ᱠᱷᱚᱱᱟᱜ 1 ᱞᱟᱠᱷ ᱴᱟᱠᱟ ᱟᱫ ᱟᱠᱟᱱᱟ᱾ ᱚᱲᱟᱜ ᱠᱚᱨᱮ ᱵᱮᱥ ᱴᱷᱤᱠ ᱵᱟᱢ ᱧᱮᱞ ᱞᱮᱜᱼᱟ? ᱯᱟᱞᱮ ᱚᱱᱟ ᱵᱟᱠᱥᱚ ᱠᱚᱨᱮᱢ ᱫᱚᱦᱚ ᱦᱤᱲᱤᱧ ᱠᱮᱫ ᱠᱷᱟᱱ? ᱵᱮᱥ ᱴᱷᱤᱠ ᱵᱟᱢ ᱧᱮᱞ ᱞᱮᱜᱼᱟ? ᱦᱚᱸ, 1 ᱴᱟᱠᱟ 2 ᱴᱟᱠᱟ ᱠᱟᱛᱷᱟ ᱫᱚ ᱵᱟᱝ ᱠᱟᱱᱟ᱾ 1 ᱞᱟᱠᱷ ᱴᱟᱠᱟ ᱨᱮᱱᱟᱜ ᱠᱟᱛᱷᱟ ᱠᱟᱱᱟ᱾ ᱤᱧᱟᱹᱜ ᱵᱚᱦᱚᱜ ᱨᱮ ᱯᱟᱥᱱᱟᱣ ᱢᱟ ᱢᱮᱛᱟᱢ ᱠᱟᱹᱱᱟᱹᱧ᱾ ᱮᱭ ᱫᱮ, ᱟᱢ ᱫᱚ ᱪᱮᱫ ᱤᱧᱮᱢ ᱫᱳᱥᱮᱧ ᱠᱟᱱᱟ ᱥᱮ ᱪᱮᱫ? ᱵᱟᱝᱟ, ᱵᱟᱝᱟ, ᱟᱢ ᱫᱚ ᱤᱧᱮᱢ ᱫᱳᱥᱮᱧ ᱠᱟᱱᱟ ᱥᱮ ᱪᱮᱫ? ᱮᱭ, ᱥᱟᱹᱨᱤᱧ ᱞᱟᱹᱭ ᱫᱮ, ᱤᱧ ᱫᱚ ᱟᱢᱟᱜ 1 ᱞᱟᱠᱷ ᱴᱟᱠᱟ ᱧᱮᱞ ᱦᱚᱸ ᱵᱟᱹᱧ ᱧᱮᱞ ᱟᱠᱟᱫ, ᱥᱮ ᱤᱫᱤ ᱦᱚᱸ ᱵᱟᱹᱧ ᱤᱫᱤ ᱟᱠᱟᱫ᱾ ᱟᱨ ᱡᱩᱫᱤ ᱵᱟᱢ ᱯᱟᱹᱛᱭᱟᱹᱣ ᱠᱷᱟᱱ, ᱤᱱᱟᱹ ᱠᱷᱟᱱ ᱪᱚᱞᱚ, ᱪᱚᱞᱚ ᱤᱧᱟᱹᱜ ᱨᱩᱢ ᱨᱮ ᱧᱮᱞ ᱵᱩᱡᱷᱟᱹᱣ᱾ ᱡᱩᱫᱤ ᱤᱧᱟᱹᱜ ᱨᱩᱢ ᱨᱮᱢ ᱧᱟᱢ ᱠᱮᱭᱟ, ᱤᱱᱟᱹ ᱠᱷᱟᱱ ᱯᱩᱞᱤᱥ ᱴᱷᱮᱱ ᱮᱢ ᱪᱟᱞᱟᱣ ᱫᱚ ᱵᱟᱝ ᱦᱩᱭ ᱟᱢᱟ᱾ ᱤᱧ ᱛᱮᱜᱮᱧ ᱪᱟᱞᱟᱜᱼᱟ ᱱᱟᱦᱟᱜ᱾ ᱢᱟᱢᱟ, ᱦᱮᱸ? ᱤᱧ ᱟᱭᱳ ᱫᱚ ᱪᱮᱫ ᱠᱷᱟᱹᱛᱤᱨ ᱟᱢ ᱫᱚ ᱫᱳᱥ ᱢᱮᱭᱟ? ᱢᱟᱥᱮ ᱞᱟᱹᱭ ᱢᱮ, ᱪᱮᱫ ᱠᱷᱟᱹᱛᱤᱨ ᱟᱢ ᱫᱚ ᱫᱳᱥ ᱢᱮᱭᱟ? ᱮ, ᱵᱷᱚᱡᱟ! ᱢᱟᱢᱟ᱾ ᱟᱢ ᱟᱭᱳ ᱵᱟᱵᱤᱱ ᱧᱮᱞᱮᱭᱟ? ᱵᱟᱝᱟ, ᱵᱟᱝᱟ, ᱟᱢ ᱟᱭᱳ ᱵᱟᱵᱤᱱ ᱧᱮᱞᱮᱭᱟ? 5 ᱴᱟᱠᱟ ᱠᱩᱨᱠᱩᱨᱮ ᱞᱮᱠᱟ ᱵᱮᱸᱜᱮᱫ ᱩᱨᱤᱡ ᱠᱟᱛᱮ ᱯᱟᱞᱮ ᱟᱹᱞᱤᱧ ᱮ ᱫᱳᱥᱮᱫ ᱞᱤᱧᱟ᱾ ᱥᱟᱹᱨᱤ ᱞᱟᱹᱭᱟ ᱵᱷᱚᱡᱟ, ᱤᱧ ᱫᱚ ᱟᱢ ᱟᱭᱳ 1 ᱞᱟᱠᱷ ᱴᱟᱠᱟ ᱧᱮᱞ ᱦᱚᱸ ᱵᱟᱹᱧ ᱧᱮᱞ ᱟᱠᱟᱫ, ᱥᱮ ᱤᱫᱤ ᱦᱚᱸ ᱵᱟᱹᱧ ᱤᱫᱤ ᱟᱠᱟᱫ᱾ ᱟᱨ ᱡᱩᱫᱤ ᱵᱟᱵᱤᱱ ᱯᱟᱹᱛᱭᱟᱹᱣ ᱠᱷᱟᱱ, ᱤᱱᱟᱹ ᱠᱷᱟᱱ ᱪᱚᱞᱚ, ᱪᱚᱞᱚ ᱟᱹᱞᱤᱧᱟᱜ ᱨᱩᱢ ᱨᱮ ᱥᱟᱨᱪ ᱵᱤᱰᱟᱹᱣ ᱵᱤᱱ᱾ ᱡᱩᱫᱤ ᱟᱹᱞᱤᱧᱟᱜ ᱨᱩᱢ ᱨᱮᱵᱤᱱ ᱧᱟᱢ ᱠᱟᱜ ᱠᱷᱟᱱ, ᱯᱩᱞᱤᱥ ᱴᱷᱮᱱ ᱵᱤᱱ ᱪᱟᱞᱟᱜ ᱫᱚ ᱵᱟᱝ ᱦᱩᱭ ᱟᱹᱵᱤᱱᱟ᱾ ᱤᱧ ᱛᱮᱜᱮ ᱱᱟᱦᱟᱜ ᱤᱧ ᱪᱟᱞᱟᱜᱼᱟ᱾ ᱵᱟᱝᱟ᱾ ᱢᱟᱲᱟᱝ ᱫᱚ ᱤᱧᱟᱹᱜ ᱨᱩᱢ ᱢᱟᱲᱟᱝ ᱵᱚ ᱧᱮᱞᱟ᱾ ᱮ ᱜᱚ, ᱟᱞᱮᱭᱟᱜ ᱨᱩᱢ ᱫᱚ ᱪᱮᱫ ᱠᱷᱟᱹᱛᱤᱨ ᱠᱚ ᱧᱮᱞᱟ? ᱦᱟᱯᱮ ᱜᱚ, ᱟᱢ ᱫᱚ ᱪᱮᱫ ᱦᱚᱸ ᱟᱞᱚᱢ ᱢᱤᱛᱟᱹᱧᱟ᱾ ᱟᱭᱟᱜ ᱢᱚᱱᱮ ᱨᱮ ᱦᱤᱨᱤᱡ ᱟᱞᱚ ᱛᱟᱦᱮᱱ ᱢᱟ᱾ ᱨᱮᱸᱜᱮᱡ ᱦᱚᱲ ᱫᱚᱠᱚ ᱠᱩᱢᱵᱽᱲᱩ ᱜᱮᱭᱟ ᱢᱮᱱᱛᱮ᱾ ᱫᱤᱫᱤ᱾ ᱵᱟᱵᱟ᱾ ᱟᱯᱮ ᱫᱚ ᱦᱩᱭᱩᱜ ᱠᱟᱱᱟ ᱡᱚᱛᱚ ᱱᱚᱣᱟ ᱚᱲᱟᱜ ᱦᱚᱲ᱾ ᱤᱧ ᱢᱟ ᱵᱟᱨᱦᱮ ᱦᱚᱲ᱾ ᱟᱫᱚ ᱛᱤ ᱨᱩᱣᱟᱹᱲ ᱥᱮᱱᱚᱜᱼᱟ᱾ ᱚᱱᱟᱛᱮ ᱡᱟᱵᱮᱱ ᱤᱧ ᱨᱩᱣᱟᱹᱲ ᱥᱮᱱᱚᱜ ᱞᱟᱦᱟᱨᱮ ᱤᱧ ᱨᱮᱱ ᱯᱮ ᱯᱤᱸᱰᱟᱹ ᱠᱷᱟᱱ ᱫᱚ ᱟᱹᱰᱤ ᱛᱮᱫ ᱜᱮ ᱱᱟᱯᱟᱭᱚᱜᱼᱟ᱾ ᱵᱟᱵᱟ᱾ ᱫᱷᱩᱨᱢᱮᱥ! ᱛᱷᱤᱨ ᱢᱮ, ᱫᱷᱩᱨᱢᱮᱥ! ᱟᱨ ᱟᱹᱵᱤᱱᱟᱜ ᱵᱮᱥ ᱫᱚ ᱟᱞᱮ ᱪᱤᱠᱟᱹ ᱛᱮᱞᱮ ᱧᱮᱞ ᱫᱟᱲᱮᱭᱟᱜᱼᱟ? ᱟᱹᱵᱤᱱ ᱵᱤᱱ ᱦᱩᱭᱩᱜ ᱠᱟᱱᱟ ᱱᱚᱣᱟ ᱚᱲᱟᱜ ᱨᱤᱱ ᱯᱮᱲᱟ ᱵᱚᱱᱫᱷᱩ᱾ ᱟᱨ ᱟᱹᱵᱤᱱᱟᱜ ᱵᱮᱜᱽ ᱫᱚ ᱟᱞᱮ ᱪᱤᱠᱟᱹ ᱛᱮᱞᱮ ᱧᱮᱞᱟ? ᱵᱟᱝᱟ, ᱵᱟᱝᱟ, ᱵᱟᱝᱟ᱾ ᱟᱨᱮ ᱵᱮᱜᱽ ᱫᱚ ᱧᱮᱞ ᱦᱩᱭᱩᱜ ᱛᱟᱯᱮ ᱜᱮᱭᱟ᱾ ᱵᱟᱝᱟ᱾ ᱵᱟᱠᱷᱟᱱ ᱟᱜᱟᱢ ᱫᱤᱱ ᱨᱮ ᱦᱚᱲ ᱯᱚᱨᱮ ᱛᱟᱹᱞᱤᱧ ᱯᱮ ᱢᱮᱛᱟᱭᱟ, ᱵᱟᱝᱟ, ᱟᱯᱮ ᱫᱚᱯᱮ ᱠᱩᱢᱵᱽᱲᱩ ᱜᱮᱭᱟ ᱢᱮᱱᱛᱮ᱾ ᱦᱮᱸ᱾ ᱚᱱᱟ ᱴᱟᱠᱟ ᱫᱚ ᱟᱢ ᱵᱟᱵᱟ ᱤᱫᱤ ᱟᱠᱟᱫ ᱢᱮᱱᱛᱮ᱾ ᱵᱟᱝᱟ᱾ ᱵᱟᱵᱟ, ᱫᱩᱥ ᱟᱹᱵᱤᱱ ᱫᱚ ᱚᱲᱟᱜ ᱵᱷᱤᱛᱤᱨ ᱵᱚᱞᱚᱱ ᱵᱤᱱ ᱛᱚ᱾ ᱟᱹᱵᱤᱱ ᱫᱚ ᱚᱲᱟᱜ ᱵᱷᱤᱛᱤᱨ ᱵᱚᱞᱚᱱ ᱵᱤᱱ᱾ ᱱᱚᱣᱟ ᱫᱚ ᱟᱞᱮ ᱚᱲᱟᱜ ᱨᱮᱭᱟᱜ ᱠᱟᱛᱷᱟ ᱠᱟᱱᱟ᱾ ᱮ ᱜᱚ, ᱫᱩᱥᱮ ᱵᱟᱵᱟ ᱫᱚ ᱚᱲᱟᱜ ᱵᱷᱤᱛᱤᱨ ᱨᱮ ᱤᱫᱤᱭᱮᱢ ᱫᱚ᱾ ᱵᱟᱵᱟ᱾ ᱦᱚᱸ᱾ ᱪᱚᱞᱚ, ᱟᱢ ᱫᱚ ᱚᱲᱟᱜ ᱵᱷᱤᱛᱤᱨ ᱥᱮᱫ᱾ ᱦᱚᱸ, ᱪᱚᱞᱚ, ᱪᱚᱞᱚ᱾ ᱟᱯᱮ ᱛᱤᱱᱟᱹᱜ ᱫᱤᱱ ᱵᱟᱞᱟ ᱠᱚᱣᱟ? ᱟᱞᱮ ᱜᱮ ᱛᱤᱸᱜᱩᱱ ᱯᱮ᱾ ᱡᱟᱦᱟᱸ ᱛᱤᱱ ᱵᱷᱳᱨ ᱴᱟᱠᱟ ᱵᱟᱭ ᱧᱟᱢ ᱨᱩᱣᱟᱹᱲ ᱠᱟᱱᱟ, ᱩᱱ ᱵᱷᱳᱨ ᱱᱚᱰᱮ ᱠᱷᱚᱱ ᱚᱠᱚᱭ ᱦᱚᱸ ᱚᱠᱟ ᱥᱮᱫ ᱵᱟᱯᱮ ᱥᱟᱦᱟ ᱫᱟᱲᱮᱭᱟᱜᱼᱟ᱾ ᱟᱢ ᱪᱮᱫ ᱠᱟᱛᱷᱟᱢ ᱞᱟᱹᱭᱟ? ᱵᱟᱲᱟᱭ ᱵᱩᱡᱷᱟᱹᱣ ᱫᱟᱲᱮᱭᱟᱜ ᱠᱟᱱ ᱛᱚ᱾ ᱵᱮᱴᱟ, ᱤᱧ ᱫᱚᱧ ᱡᱟᱶᱟᱭ ᱟᱠᱟᱱᱟ᱾ ᱤᱧ ᱠᱟᱛᱮ ᱫᱚ ᱱᱚᱣᱟ ᱢᱟᱱᱰᱤ ᱵᱟᱠᱷᱳᱞ ᱫᱚ ᱵᱟᱹᱧ ᱥᱟᱯᱲᱟᱣ ᱟᱹᱜᱩ ᱟᱠᱟᱫᱟ᱾ ᱪᱟᱯᱩ? ᱦᱮᱸ, ᱪᱮᱫ ᱭᱟ? ᱪᱮᱫ? ᱰᱟᱸᱰᱟ ᱠᱚ ᱪᱟᱯᱩ ᱵᱤᱰᱟᱹ᱾ ᱦᱳᱭ ᱫᱟ, ᱱᱚᱝᱠᱟ ᱨᱮᱸᱜᱮᱡ ᱦᱚᱲ ᱠᱚᱫᱚ ᱠᱚ ᱴᱷᱮᱵᱟ ᱟᱹᱜᱩᱭ ᱠᱟᱛᱮ ᱯᱤᱪᱷᱮ ᱡᱮᱢ ᱫᱚᱦᱚᱭ ᱛᱟᱠᱚ᱾ ᱮᱭ ᱵᱟᱞᱟ ᱠᱚᱲᱟ! ᱫᱮᱠᱷᱤ, ᱫᱮᱠᱷᱤ, ᱰᱟᱸᱰᱟ ᱠᱚᱨᱮ ᱪᱟᱯᱩ ᱵᱤᱰᱟᱹ ᱢᱮ᱾ ᱯᱟᱞᱮᱱ ᱴᱷᱮᱵᱟ ᱦᱚᱯᱚᱱ ᱠᱟᱛᱮ ᱯᱩᱭᱥᱟᱹ ᱥᱟᱵ ᱯᱟᱞᱮᱱ᱾ ᱵᱟᱹᱱᱩᱜᱼᱟ᱾ ᱭᱟ, ᱵᱮᱥ ᱴᱷᱤᱠ ᱯᱟᱱᱛᱮ ᱢᱮ᱾ ᱵᱟᱹᱱᱩᱜᱼᱟ᱾ ᱱᱟᱥᱮᱱᱟᱜ ᱪᱟᱯᱩ ᱧᱚᱜ ᱨᱮ᱾ ᱵᱟᱹᱱᱩᱜᱼᱟ᱾ ᱵᱮᱥ ᱴᱷᱤᱠ ᱯᱟᱱᱛᱮ ᱢᱮ᱾ ᱪᱟᱯᱩ ᱛᱮᱢᱟ ᱜᱚᱴᱟ ᱜᱤᱧ ᱪᱟᱯᱩ ᱠᱮᱜᱼᱟ, ᱵᱟᱹᱧ ᱧᱟᱢ ᱞᱮᱜᱼᱟ᱾ ᱢᱮᱱᱠᱷᱟᱱ ᱟᱨ ᱢᱤᱫ ᱡᱟᱸᱜᱟ ᱨᱤᱧ ᱪᱟᱯᱩᱭ ᱠᱟᱱ᱾ ᱪᱟᱯᱩᱭ ᱠᱟᱱ᱾ ᱪᱟᱯᱩᱭ ᱠᱟᱱ᱾ ᱪᱟᱯᱩ ᱩᱛᱟᱹᱨ ᱢᱮ᱾ ᱪᱟᱯᱩᱭ ᱠᱟᱱ᱾ ᱪᱟᱯᱩᱭ ᱢᱮ᱾ ᱛᱚᱵᱮ ᱫᱚ ᱪᱟᱯᱩ ᱩᱛᱟᱹᱨ ᱮᱜᱼᱟ᱾ ᱟᱭᱳ, ᱵᱟᱭ ᱠᱩᱢᱵᱽᱲᱩ ᱟᱠᱟᱫᱟ᱾ ᱵᱟᱞᱟ ᱠᱩᱲᱤ, ᱤᱧ ᱡᱩᱫᱤ ᱴᱟᱠᱟᱧ ᱠᱩᱢᱵᱽᱲᱩ ᱠᱮᱫ ᱠᱷᱟᱱ, ᱤᱧᱟᱹᱜ ᱵᱮᱜᱽ ᱫᱚ ᱦᱩᱱᱟᱹᱝ ᱪᱮᱫ ᱠᱷᱟᱹᱛᱤᱨ ᱤᱧ ᱫᱮᱠᱷᱟᱣᱟᱫ ᱢᱮᱭᱟ? ᱟᱹᱵᱤᱱ ᱵᱤᱱ ᱵᱷᱟᱹᱵᱤ ᱞᱮᱭᱟ, ᱤᱧ ᱫᱚ ᱱᱚᱣᱟ ᱨᱤᱱᱤᱡ ᱯᱮᱲᱟ ᱠᱟᱹᱱᱟᱹᱧ, ᱚᱱᱟ ᱦᱚᱸ ᱱᱚᱣᱟ ᱚᱲᱟᱜ ᱨᱤᱱᱤᱡ ᱢᱩᱬ ᱯᱮᱲᱟ᱾ ᱟᱹᱵᱤᱱ ᱵᱤᱱ ᱵᱷᱟᱹᱵᱤ ᱞᱮᱭᱟ, ᱤᱧᱟᱹᱜ ᱵᱮᱜᱽ ᱫᱚ ᱦᱟᱸᱜ ᱵᱟᱠᱚ ᱧᱮᱞᱟ? ᱛᱚᱵᱮ ᱟᱯᱮ ᱞᱮᱠᱟᱱ ᱦᱚᱲ ᱫᱚ ᱤᱧ ᱵᱷᱟᱹᱜᱤ ᱴᱷᱤᱠ ᱤᱧ ᱴᱷᱤᱠᱟᱹ ᱟᱠᱟᱫ ᱯᱮᱭᱟ᱾ ᱟᱯᱮ ᱫᱚᱯᱮ ᱠᱩᱢᱵᱽᱲᱩ ᱜᱮᱭᱟ᱾ ᱪᱮᱫ ᱮᱢ ᱦᱩᱨᱤᱠᱟ? ᱵᱟᱵᱟ, ᱪᱮᱫ ᱮᱢ ᱦᱩᱨᱤᱠᱟ? ᱭᱟ, ᱟᱢᱟᱜ 1 ᱞᱟᱠᱷ ᱴᱟᱠᱟ ᱟᱫ ᱞᱮᱱᱟ, ᱴᱟᱠᱟ ᱞᱟᱝ ᱧᱟᱢ ᱨᱩᱣᱟᱹᱲ ᱠᱟᱜᱼᱟ᱾ ᱱᱤᱛᱚᱜ ᱫᱚ ᱰᱟᱭᱨᱮᱠᱴ ᱯᱩᱞᱤᱥ ᱯᱷᱳᱱ ᱟᱠᱚ ᱢᱮ, ᱯᱩᱞᱤᱥ᱾ ᱯᱩᱞᱤᱥ ᱠᱚ ᱦᱮᱡ ᱞᱮᱱᱠᱷᱟᱱ ᱱᱩᱭ ᱥᱟᱞᱟ ᱠᱩᱢᱵᱽᱲᱩ ᱫᱚ ᱛᱚᱞ ᱠᱩᱴᱩ ᱠᱟᱛᱮ ᱱᱚᱰᱮ ᱠᱷᱚᱱᱟᱜ ᱜᱚᱦᱚᱲ ᱜᱚᱦᱚᱲ ᱛᱮᱠᱚ ᱤᱫᱤᱭᱟ᱾ ᱵᱮᱴᱟ, ᱯᱩᱞᱤᱥ ᱯᱷᱳᱱ ᱟᱠᱚ, ᱭᱟ, ᱯᱩᱞᱤᱥ ᱯᱷᱳᱱ ᱟᱠᱚ ᱢᱮᱭᱟ᱾ ᱵᱟᱝᱟ, ᱵᱟᱝᱟ, ᱤᱧ ᱵᱟᱵᱟ ᱫᱚ ᱴᱟᱠᱟ ᱫᱚ ᱵᱟᱭ ᱠᱩᱢᱵᱽᱲᱩ ᱟᱠᱟᱫᱟ᱾ ᱯᱩᱞᱤᱥ ᱟᱞᱚᱵᱤᱱ ᱯᱷᱳᱱ ᱟᱠᱚᱣᱟ, ᱟᱞᱚᱵᱤᱱ ᱯᱷᱳᱱ ᱟᱠᱚᱣᱟ᱾ ᱮᱱᱟ, ᱱᱚᱣᱟ ᱴᱟᱠᱟ ᱡᱩᱫᱤ ᱟᱢ ᱵᱟᱵᱟ ᱵᱟᱭ ᱠᱩᱢᱵᱽᱲᱩ ᱟᱠᱟᱫ, ᱛᱟᱦᱞᱮ ᱞᱟᱹᱭ ᱢᱮ, ᱱᱚᱣᱟ ᱴᱟᱠᱟ ᱠᱩᱢᱵᱽᱲᱩ ᱟᱠᱟᱫ ᱚᱠᱚᱭ? ᱭᱳ, ᱱᱚᱣᱟ ᱴᱟᱠᱟ ᱚᱠᱟ ᱠᱷᱚᱱ ᱦᱮᱡ ᱮᱱᱟ? ᱪᱮᱫ ᱞᱮᱠᱟᱛᱮ ᱦᱮᱡ ᱮᱱᱟ? ᱱᱚᱣᱟ ᱵᱟᱨᱮ ᱛᱮ ᱟᱹᱞᱤᱧ ᱪᱮᱫ ᱦᱚᱸ ᱵᱟᱹᱞᱤᱧ ᱵᱟᱲᱟᱭ ᱠᱟᱜᱼᱟ᱾ ᱪᱮᱫ ᱦᱚᱸ ᱵᱟᱹᱞᱤᱧ᱾ ᱦᱚᱸ, ᱟᱹᱵᱤᱱ ᱢᱟ ᱦᱚᱞᱟ ᱢᱟᱦᱫᱮᱨ ᱜᱤᱫᱽᱨᱟᱹ ᱫᱚ, ᱵᱟᱲᱟᱭ ᱵᱤᱱ ᱪᱤᱠᱟᱹᱛᱮ? ᱟᱫᱚ ᱦᱮᱡ ᱮᱱᱟ, ᱚᱱᱟ ᱴᱟᱠᱟ ᱫᱚ ᱩᱰᱟᱹᱣ ᱠᱟᱛᱮ ᱦᱮᱡ ᱮᱱᱟ ᱥᱮ ᱥᱮᱱ ᱠᱟᱛᱮ ᱦᱮᱡ ᱮᱱᱛᱮ ᱟᱢ ᱵᱟᱵᱟ ᱵᱮᱜᱽ ᱨᱮᱜᱮ ᱵᱚᱞᱚ ᱜᱚᱫ ᱮᱱᱟ? ᱪᱮᱫ ᱮᱢ ᱦᱩᱨᱤ ᱟᱠᱟᱫ? ᱵᱟᱵᱟ, ᱪᱮᱫ ᱮᱢ ᱦᱩᱨᱤ ᱟᱠᱟᱫ? ᱦᱮᱸ ᱪᱮ? ᱤᱧ ᱱᱤᱛᱚᱜ ᱫᱚ ᱰᱟᱭᱨᱮᱠᱴ ᱯᱩᱞᱤᱥ ᱯᱷᱳᱱ ᱟᱠᱚ ᱢᱮ᱾ ᱯᱩᱞᱤᱥ ᱠᱚ ᱦᱮᱡ ᱞᱮᱱᱠᱷᱟᱱ ᱱᱩᱭ ᱥᱟᱞᱟ ᱦᱟᱲᱟᱢ ᱫᱚ ᱱᱚᱰᱮ ᱠᱷᱚᱱᱟᱜ ᱫᱟᱞ ᱫᱟᱞ ᱛᱮ ᱠᱚ ᱤᱫᱤᱭᱟ᱾ ᱯᱷᱳᱱ ᱟᱠᱚ ᱢᱮ᱾ ᱭᱟ, ᱯᱩᱞᱤᱥ ᱯᱷᱳᱱ ᱟᱠᱚ ᱢᱮᱭᱟ᱾ ᱵᱟᱝᱟ, ᱵᱟᱝᱟ, ᱯᱩᱞᱤᱥ ᱟᱞᱚᱵᱤᱱ ᱯᱷᱳᱱ ᱟᱠᱚᱣᱟ᱾ ᱤᱧ ᱵᱟᱵᱟ ᱫᱚ ᱱᱚᱣᱟ ᱴᱟᱠᱟ ᱫᱚ ᱵᱟᱭ ᱠᱩᱢᱵᱽᱲᱩ ᱟᱠᱟᱫ᱾ ᱮᱨᱟ, ᱟᱢ ᱵᱟᱵᱟ ᱡᱩᱫᱤ ᱱᱚᱣᱟ ᱴᱟᱠᱟ ᱵᱟᱭ ᱠᱩᱢᱵᱽᱲᱩ ᱟᱠᱟᱫ, ᱮᱱᱠᱷᱟᱱ ᱵᱟᱢ ᱢᱮᱱ ᱫᱟᱲᱮᱭᱟᱜ ᱠᱟᱱᱟ ᱱᱚᱣᱟ ᱴᱟᱠᱟᱭ ᱠᱩᱢᱵᱽᱲᱩ ᱟᱠᱟᱫ ᱚᱠᱚᱭ? ᱞᱟᱹᱭ ᱢᱮ, ᱞᱟᱹᱭ ᱢᱮ᱾ ᱞᱟᱹᱭ ᱢᱮ, ᱚᱠᱚᱭ ᱠᱩᱢᱵᱽᱲᱩ ᱟᱠᱟᱫ? ᱱᱚᱣᱟ ᱴᱟᱠᱟ ᱫᱚ, ᱦᱚᱸ, ᱦᱚᱸ, ᱞᱟᱹᱭ ᱢᱮ᱾ ᱞᱟᱹᱭ ᱢᱮ᱾ ᱱᱚᱣᱟ ᱴᱟᱠᱟ ᱫᱚ, ᱦᱚᱸ, ᱞᱟᱹᱭ ᱢᱮ᱾ ᱱᱚᱣᱟ ᱴᱟᱠᱟ ᱫᱚ ᱤᱧᱤᱧ ᱠᱩᱢᱵᱽᱲᱩ ᱟᱠᱟᱫ᱾ ᱛᱟᱢ ᱫᱚᱨᱠᱟᱨ, ᱛᱚᱵᱮ ᱤᱧ ᱛᱚᱢ ᱞᱟᱹᱭ ᱫᱟᱲᱮ ᱠᱚᱣᱟ, ᱤᱧᱤᱧ ᱮᱢᱟᱢ ᱠᱚᱣᱟ ᱦᱩᱱᱟᱹᱝ᱾ ᱟᱢᱤᱧ ᱠᱚᱭ ᱠᱮᱫ ᱢᱮ ᱦᱩᱱᱟᱹᱝ, ᱛᱤᱱᱟᱹᱜ ᱮᱢ ᱮᱢᱟᱫᱤᱧᱟ? 1000, 2000᱾ ᱤᱱᱟᱹ ᱛᱮᱫᱚ ᱵᱟᱝ ᱤᱧ ᱠᱩᱲᱟᱹᱣ ᱠᱚᱣᱟ ᱜᱚ᱾ ᱚᱱᱟᱛᱮ ᱤᱧ ᱢᱚᱱᱮ ᱠᱮᱭᱟ, ᱟᱭᱟᱜ 1 ᱞᱟᱠᱷ ᱴᱟᱠᱟ ᱠᱩᱢᱵᱽᱲᱩ ᱟᱹᱜᱩ ᱠᱟᱛᱮ ᱵᱟᱵᱟ ᱵᱮᱝᱠ ᱨᱤᱧ ᱥᱟᱢᱵᱟᱣ ᱞᱮᱠᱷᱟᱱ ᱟᱹᱰᱤ ᱫᱤᱱ ᱠᱤᱱ ᱡᱚᱢ ᱟᱹᱥᱩᱞᱚᱜᱼᱟ᱾ ᱚᱱᱟᱛᱮ ᱤᱧᱟᱹᱜ ᱢᱮᱱ ᱵᱮᱴᱟ, ᱛᱤᱱᱟᱹᱜ ᱞᱚᱜᱚᱱᱮᱢ ᱫᱟᱲᱮ ᱠᱟᱱᱟ, ᱱᱩᱭ ᱠᱩᱢᱵᱽᱲᱩ ᱥᱟᱶᱛᱮ ᱟᱡ ᱵᱟᱵᱟ ᱦᱚᱸ ᱥᱩᱫᱷᱟᱹ ᱤᱫᱤ ᱞᱟᱹᱜᱤᱫ ᱚᱲᱟᱜ ᱠᱷᱚᱱ ᱞᱟᱜᱟ ᱠᱟᱹᱠᱤᱱ ᱢᱮ᱾ ᱦᱩᱨᱤᱠᱟ, ᱵᱟᱝᱟ, ᱵᱟᱝᱟ, ᱪᱮᱫ ᱮᱢ ᱦᱩᱨᱤᱠᱟ? ᱮᱭ, ᱭᱟ, ᱟᱢ ᱫᱚ ᱢᱟᱲᱟᱝ ᱱᱤᱛᱚᱜ ᱫᱚ ᱵᱟᱹᱦᱩᱣᱟᱜ ᱠᱟᱛᱷᱟ ᱵᱩᱡᱷᱟᱹᱣ ᱢᱮ, ᱵᱟᱹᱦᱩᱣᱟᱜ᱾ ᱪᱷᱤ, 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 ᱵᱟᱹᱦᱩ ᱱᱟᱹᱭ ᱠᱟᱹᱦᱩ᱾ ᱭᱟ, ᱱᱩᱭ ᱠᱩᱢᱵᱽᱲᱩᱣᱟᱜ ᱠᱟᱛᱷᱟ ᱵᱩᱡᱷᱟᱹᱣ ᱢᱮ, ᱠᱩᱢᱵᱽᱲᱩᱣᱟᱜ᱾ ᱦᱮᱸ, ᱰᱟᱭᱨᱮᱠᱴ ᱱᱤᱛᱚᱜ ᱫᱚ ᱯᱩᱞᱤᱥ ᱯᱷᱳᱱ ᱟᱠᱚ ᱢᱮ᱾ ᱯᱩᱞᱤᱥ ᱠᱚ ᱦᱮᱡ ᱞᱮᱠᱷᱟᱱ ᱱᱚᱛᱮ ᱫᱚ ᱵᱟᱱᱟᱨ ᱟᱯᱟ ᱦᱚᱯᱚᱱ ᱮᱨᱟ ᱥᱩᱠᱨᱤ ᱞᱮᱠᱟ ᱛᱚᱞ ᱰᱩᱢᱵᱩᱜ ᱠᱟᱛᱮ ᱱᱚᱰᱮ ᱠᱚ ᱫᱟᱞ ᱫᱟᱞ ᱛᱮᱠᱚ ᱤᱫᱤ ᱠᱮᱫᱟ᱾ ᱟᱫᱚ ᱠᱚ, ᱭᱟ, ᱯᱩᱞᱤᱥ ᱯᱷᱳᱱ ᱟᱠᱚ ᱢᱮᱭᱟ᱾ ᱤᱧ ᱵᱟᱭ ᱵᱟᱲᱟᱭ ᱠᱟᱱᱟ, ᱤᱧ ᱵᱟᱭ ᱵᱟᱲᱟᱭ ᱠᱟᱱᱟ, ᱤᱧ ᱫᱚ ᱦᱮᱡ ᱠᱟᱛᱮ ᱟᱢ ᱫᱚ ᱦᱮᱡ ᱠᱟᱛᱮ ᱤᱧ ᱫᱚ ᱵᱟᱭ ᱠᱟᱛᱮ ᱤᱧ ᱫᱚ ᱵᱟᱭ ᱠᱩᱢᱵᱽᱲᱩ᱾ ᱟᱫᱚ ᱚᱠᱚᱭ ᱠᱩᱢᱵᱽᱲᱩ? ᱤᱧ ᱫᱚ ᱵᱟᱭ ᱠᱟᱛᱮ ᱤᱧ ᱫᱚ ᱠᱩᱢᱵᱽᱲᱩ ᱠᱟᱹᱧ᱾ ᱢᱟᱭ, ᱭᱟ, ᱨᱮᱞ ᱜᱟᱹᱰᱤ ᱢᱟ ᱨᱮᱞ ᱞᱟᱭᱤᱱ ᱵᱚᱞᱚ ᱱᱟ, ᱫᱟᱜ ᱥᱮᱫ ᱫᱟᱹᱲ ᱠᱮᱫ ᱫᱚ᱾ ᱦᱮᱸ? ᱮ ᱵᱟᱵᱟ, ᱟᱢ ᱜᱮ ᱛᱟᱭᱚᱢ᱾ ᱚᱠᱚᱭ ᱦᱚᱸ ᱵᱟᱠᱚ ᱛᱟᱦᱮᱸ ᱠᱟᱱᱟ ᱨᱮ᱾ ᱜᱚᱴᱟ ᱚᱲᱟᱜ ᱫᱮᱠᱷᱟᱣ ᱫᱤᱱᱟ᱾ ᱡᱚᱠᱷᱚᱱ ᱟᱢᱟᱜ ᱜᱤᱛᱤᱡ ᱚᱲᱟᱜ ᱫᱮᱠᱷᱟᱣ ᱫᱤᱱᱟ, ᱴᱮᱵᱩᱞ ᱪᱮᱛᱟᱱ ᱨᱮ ᱫᱚᱦᱚ ᱞᱮᱫ ᱴᱟᱠᱟ ᱨᱮᱭᱟᱜ ᱢᱮᱫ ᱰᱷᱟᱠᱚᱱ ᱮᱱᱟ᱾ ᱵᱟᱹᱲᱛᱤ ᱫᱚ ᱦᱮᱢ ᱜᱚᱫ ᱠᱮᱭᱟ᱾ ᱚᱠᱚᱭ ᱦᱚᱸ ᱵᱟᱹᱱᱩᱜ ᱠᱚᱣᱟ ᱱᱚᱣᱟ ᱴᱟᱠᱟ ᱡᱩᱫᱤ ᱞᱮᱠᱷᱟᱱ ᱟᱹᱞᱤᱧᱟᱜ ᱯᱟᱯ ᱫᱚ ᱟᱹᱰᱤ ᱫᱤᱱ ᱞᱤᱧ ᱪᱚᱲᱟᱣᱟ, ᱟᱹᱰᱤ ᱫᱤᱱ ᱞᱤᱧ ᱪᱚᱲᱟᱣᱟ᱾ ᱢᱚᱱᱮ ᱛᱤᱧ ᱠᱚ ᱢᱮᱱᱮᱜᱼᱟ, ᱨᱮᱸᱜᱮᱡ ᱦᱚᱲ ᱫᱚ ᱟᱹᱰᱤ ᱠᱚ ᱱᱟᱯᱟᱭᱟ, ᱟᱹᱰᱤ ᱠᱚ ᱥᱚᱨᱚᱞ ᱱᱤᱨᱚᱲᱟ᱾ ᱢᱮᱱᱠᱷᱟᱱ ᱩᱱᱟᱹᱜ ᱞᱟᱛᱟᱨ ᱠᱚ ᱟᱬᱜᱚᱱᱟ ᱢᱮᱱᱛᱮ ᱤᱧ ᱫᱚ ᱩᱭᱦᱟᱹᱨ ᱛᱮᱦᱚᱸ ᱵᱟᱹᱧ ᱩᱭᱦᱟᱹᱨ ᱛᱤᱭᱳᱜ ᱞᱮᱭᱟ, ᱩᱭᱦᱟᱹᱨ ᱛᱮᱦᱚᱸ ᱵᱟᱹᱧ ᱩᱭᱦᱟᱹᱨ ᱛᱤᱭᱳᱜ ᱞᱮᱭᱟ᱾ ᱳᱭ ᱛᱷᱤᱨ ᱢᱮ! ᱟᱢᱟᱜ ᱢᱚᱪᱟ ᱠᱷᱚᱱ ᱡᱚᱛᱚ ᱟᱸᱡᱚᱢ ᱫᱚ ᱤᱧ ᱦᱤᱨᱠᱟᱹ ᱜᱤᱧ ᱟᱸᱡᱚᱢᱮᱭᱟ, ᱦᱤᱨᱠᱟᱹ ᱜᱤᱧ ᱟᱸᱡᱚᱢᱮᱭᱟ᱾ ᱮᱠᱫᱚᱢ ᱛᱷᱤᱨ ᱢᱮ! ᱭᱳ, ᱱᱩᱠᱤᱱ ᱵᱟᱱᱟ ᱦᱚᱲᱟᱜ ᱵᱤᱪᱟᱹᱨ ᱫᱚ ᱟᱢ ᱜᱮ ᱵᱤᱪᱟᱹᱨ ᱢᱮ᱾ ᱱᱩᱠᱤᱱᱟᱜ ᱢᱮᱫ ᱦᱚᱸ ᱧᱮᱞ ᱦᱚᱸ ᱤᱧ ᱫᱚ ᱱᱤᱛᱚᱜ ᱦᱤᱨᱠᱟᱹ ᱜᱤᱧ ᱵᱩᱡᱷᱟᱹᱣᱮᱭᱟ, ᱦᱤᱨᱠᱟᱹ ᱜᱤᱧ ᱵᱩᱡᱷᱟᱹᱣᱮᱭᱟ᱾ ᱤᱧᱟᱹᱜ ᱠᱟᱛᱷᱟ ᱟᱸᱡᱚᱢ ᱢᱮ ᱜᱚ, ᱤᱧᱟᱹᱜ ᱠᱟᱛᱷᱟ᱾ ᱥᱟᱦᱟᱡᱽᱡᱚ ᱢᱮ᱾ ᱪᱮᱫ ᱞᱮᱠᱟ? ᱪᱮᱫ ᱞᱮᱠᱟ? ᱯᱩᱞᱤᱥ ᱨᱮ ᱵᱟᱵᱟ ᱵᱟᱧᱪᱟᱣ ᱫᱚᱦᱚᱭ ᱠᱷᱟᱹᱛᱤᱨ ᱜᱚᱴᱟ ᱢᱟᱨᱟᱝ ᱠᱟᱛᱷᱟ ᱫᱚᱢ ᱞᱟᱹᱭ ᱞᱮᱭᱟ ᱵᱟᱝ? ᱪᱮᱫ ᱮᱢ ᱦᱩᱨᱤ ᱠᱟᱭᱟ? ᱦᱮᱸ? ᱵᱟᱝᱟ, ᱵᱟᱝᱟ, ᱪᱮᱫ ᱮᱢ ᱦᱩᱨᱤ ᱠᱟ? ᱮᱭ ᱵᱮ, ᱭᱟ ᱯᱩᱞᱤᱥ ᱯᱷᱳᱱ ᱟᱠᱚ ᱢᱮᱭᱟ᱾ ᱮᱭ ᱵᱮ, ᱭᱟ ᱟᱡᱤᱡ ᱦᱚᱯᱚᱱ ᱜᱮ ᱯᱩᱞᱤᱥ ᱛᱟᱭ ᱫᱚ᱾ ᱟᱡᱤᱡ ᱦᱚᱯᱚᱱ ᱦᱮᱡ ᱠᱟᱛᱮ ᱧᱮᱞᱮᱭᱟ᱾ ᱱᱩᱭ ᱥᱚᱲ ᱫᱚ ᱠᱩᱢᱵᱽᱲᱩ ᱠᱟᱱᱟᱭ ᱥᱮ ᱵᱟᱝ ᱠᱟᱱᱟ? ᱵᱮᱴᱟ, ᱯᱩᱞᱤᱥ, ᱯᱩᱞᱤᱥ ᱯᱷᱳᱱ ᱟᱠᱚ, ᱭᱟ ᱯᱩᱞᱤᱥ ᱯᱷᱳᱱ ᱟᱠᱚ ᱢᱮᱭᱟ᱾ ᱵᱟᱝ ᱟᱭᱳ, ᱯᱩᱞᱤᱥ ᱫᱚ ᱟᱞᱚᱵᱤᱱ ᱯᱷᱳᱱ ᱟᱠᱚᱣᱟ ᱟᱭᱳ, ᱯᱩᱞᱤᱥ ᱫᱚ ᱟᱞᱚᱵᱤᱱ ᱯᱷᱳᱱ ᱟᱠᱚᱣᱟ᱾ ᱮᱱᱟ, ᱯᱩᱞᱤᱥ ᱡᱩᱫᱤ ᱵᱟᱹᱧ ᱯᱷᱳᱱ ᱟᱠᱚᱣᱟ, ᱤᱱᱟᱹ ᱠᱷᱟᱱ ᱫᱚ ᱪᱮᱫ? ᱱᱩᱭ ᱠᱩᱢᱵᱽᱲᱩ ᱫᱚ ᱱᱚᱣᱟ ᱛᱟᱦᱮᱸ ᱠᱟᱛᱮ ᱟᱨ ᱵᱟᱝ ᱠᱩᱢᱵᱽᱲᱩᱭᱟ᱾ ᱵᱟᱝ᱾ ᱟᱫᱚ ᱱᱚᱰᱮ ᱪᱮᱫ ᱪᱤᱠᱟᱹᱭᱟ? ᱤᱧ ᱵᱟᱵᱟ ᱫᱚ ᱱᱚᱣᱟ ᱫᱚ ᱵᱟᱭ ᱛᱟᱦᱮᱱᱟ᱾ ᱟᱫᱚ ᱵᱟᱭ ᱛᱟᱦᱮᱱᱟ᱾ ᱞᱟᱹᱭ ᱢᱮ, ᱞᱟᱹᱭ ᱢᱮ, ᱟᱫᱚ ᱚᱠᱟᱨᱮ ᱛᱟᱦᱮᱱᱟᱭ? ᱤᱧ ᱵᱟᱵᱟ ᱫᱚ ᱦᱮᱸ? ᱤᱧ ᱜᱮ ᱫᱟᱞ ᱟᱛᱮ ᱱᱚᱣᱟ ᱠᱷᱚᱱᱤᱧ ᱞᱟᱜᱟ ᱩᱰᱩᱠᱮᱭᱟ᱾ ᱤᱧ ᱫᱚ ᱵᱟᱵᱟ ᱢᱮᱛᱟᱜ ᱠᱟᱹᱱᱟᱹᱧ᱾ ᱱᱚᱣᱟ ᱴᱟᱠᱟ ᱠᱷᱟᱹᱛᱤᱨ ᱜᱮ ᱤᱧ ᱦᱤᱨᱤ ᱫᱚᱢ ᱦᱮᱡ ᱞᱮᱱᱟ ᱥᱮ? ᱚᱱᱟ ᱜᱮ ᱤᱧ ᱫᱚ ᱴᱟᱠᱟ ᱞᱟᱹᱠᱛᱤ ᱛᱟᱦᱮᱸ ᱠᱟᱱ ᱛᱟᱢᱟ᱾ ᱟᱢᱮ ᱟᱵᱚ ᱫᱚ ᱡᱚᱢ ᱵᱟᱵᱤᱱ ᱠᱩᱲᱟᱹᱣ ᱠᱟᱱ ᱛᱟᱦᱮᱸᱫ᱾ ᱮᱱᱠᱷᱟᱱ ᱱᱚᱰᱮ ᱵᱟᱝ ᱦᱮᱡ ᱠᱟᱛᱮ ᱵᱟᱡᱟᱨ ᱛᱮ ᱪᱚᱠᱚ ᱫᱟᱲᱮ ᱠᱮᱭᱟ ᱦᱩᱱᱟᱹᱝ᱾ ᱛᱤᱨ ᱠᱚᱫᱚ ᱵᱮᱱ ᱢᱮᱛᱟᱢ ᱠᱟᱱᱟ᱾ ᱤᱧ ᱫᱚ ᱟᱢᱤᱡ ᱯᱚᱨᱤᱱᱚᱛᱤ ᱵᱟᱝ ᱠᱟᱱᱟ᱾ ᱤᱧ ᱫᱚ ᱱᱚᱣᱟ ᱢᱟᱨᱰᱤ ᱵᱟᱠᱷᱳᱞ ᱨᱤᱱᱤᱡ ᱞᱚᱠᱠᱷᱤ ᱨᱟᱱᱤ ᱠᱟᱱᱟ᱾ ᱟᱨ ᱱᱚᱣᱟ ᱞᱚᱠᱠᱷᱤ ᱨᱟᱱᱤ ᱜᱮ ᱛᱮᱦᱮᱧ ᱟᱢ ᱫᱟᱞ ᱟᱛᱮ ᱱᱚᱣᱟ ᱠᱷᱚᱱ ᱞᱟᱜᱟ ᱩᱰᱩᱠ᱾ ᱦᱟᱯᱮ, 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 ᱚᱱᱟ ᱦᱟᱯᱟ ᱛᱮ ᱵᱮᱥ ᱴᱷᱤᱠ ᱠᱟᱱᱟ᱾ ᱦᱟᱯᱮ, ᱦᱟᱯᱮ᱾ ᱟᱹᱰᱤ ᱢᱚᱱ ᱠᱩᱥᱤ ᱫᱟᱞᱤᱧ ᱢᱮ᱾ ᱪᱮᱫᱟᱜ ᱥᱮ ᱤᱧ ᱟᱯᱮᱭᱟᱜ ᱴᱟᱠᱟᱧ ᱠᱩᱢᱵᱽᱲᱩ ᱟᱠᱟᱫ᱾ ᱚ, ᱩᱭᱦᱟᱹᱨ ᱨᱮ ᱥᱮ ᱟᱭᱳ ᱵᱟᱵᱟ ᱫᱚ ᱵᱟᱝᱠᱚ ᱨᱟᱜ ᱠᱚᱣᱟ᱾ ᱮ ᱵᱟᱝ ᱟᱭᱳ, ᱦᱚᱯᱚᱱ ᱦᱚᱯᱚᱱ ᱜᱮᱠᱚ ᱦᱟᱨᱟ ᱵᱟᱲᱟ ᱞᱮᱱᱠᱷᱟᱱ ᱩᱱᱠᱩ ᱫᱚ ᱟᱭᱳ ᱵᱟᱵᱟ᱾ ᱟᱨ ᱟᱭᱳ ᱵᱟᱵᱟ ᱫᱟᱲᱮ ᱪᱟᱵᱟ ᱞᱮᱱᱠᱷᱟᱱ, ᱟᱨᱮ ᱩᱱᱠᱩ ᱫᱚ ᱜᱤᱫᱽᱨᱟᱹ᱾ ᱟᱨᱮ ᱡᱚᱠᱷᱚᱱᱤᱧ ᱵᱷᱩᱞ ᱟᱠᱟᱫ, ᱟᱨᱮ ᱵᱟᱢ ᱥᱟᱥᱚᱱᱤᱧ ᱠᱷᱟᱱ, ᱵᱟᱹᱦᱩ ᱞᱮᱠᱟᱧ ᱛᱟᱦᱮᱸ ᱠᱚᱜᱼᱟ᱾ ᱢᱟᱭᱳ, ᱟᱢᱟᱜ ᱥᱟᱱᱟᱢ ᱞᱮ ᱡᱟᱱᱟᱢ ᱵᱟᱵᱟ ᱛᱟᱢ᱾ ᱟᱢᱮ ᱜᱤᱫᱽᱨᱟᱹ ᱵᱟᱹᱜᱤ ᱠᱟᱛᱮ ᱛᱮᱦᱮᱧ ᱫᱚ ᱟᱢᱟᱜ ᱠᱩᱥᱤ ᱥᱟᱥᱚᱱ ᱢᱮ᱾